ᱴᱨᱟᱠᱴᱚᱨ ᱢᱟᱹᱞᱤᱠ ᱜᱮ, ᱦᱚᱲ ᱴᱨᱟᱠᱴᱚᱨ ᱢᱟᱹᱞᱤᱠ ᱜᱮ ᱮᱴᱟᱜ ᱮᱴᱟᱜ ᱴᱷᱮᱡ ᱫᱚ, ᱡᱮᱢᱚᱱ ᱫᱤᱠᱩ ᱠᱚ ᱯᱨᱳᱜᱨᱟᱢᱮᱫ ᱛᱟᱦᱮᱱᱟ, ᱚᱸᱰᱮ ᱫᱚ ᱯᱩᱭᱥᱟᱹ ᱠᱚ ᱮᱢᱚᱜ ᱠᱟᱱ ᱛᱟᱦᱮᱱᱟ, ᱩᱱᱠᱩ ᱥᱟᱱᱛᱟᱞ ᱴᱨᱟᱠᱴᱚᱨ ᱢᱟᱹᱞᱤᱠ ᱜᱮ᱾ ᱟᱞᱮ ᱥᱩᱨ ᱨᱮ ᱚᱸᱰᱮ ᱫᱷᱚᱵᱽᱱᱟ ᱢᱮᱱᱟᱜᱼᱟ, ᱫᱷᱚᱵᱽᱱᱟ ᱨᱮ ᱚᱸᱰᱮ ᱫᱩᱨᱜᱟᱹ ᱯᱩᱡᱟᱹ ᱠᱚ ᱢᱟᱱᱟᱣᱟ, ᱥᱮᱬᱟ ᱥᱮᱬᱟ ᱠᱚ ᱯᱟᱱᱰᱟᱞ ᱟᱠᱚ᱾ ᱛᱚ ᱚᱸᱰᱮ ᱞᱟᱹᱜᱤᱫ ᱩᱱᱠᱩ ᱦᱟᱡᱟᱨ ᱦᱟᱡᱟᱨ ᱴᱟᱠᱟ ᱠᱟᱛᱮ, 1000 ᱴᱟᱠᱟ ᱠᱟᱛᱮ ᱪᱟᱸᱫᱟ ᱠᱚ ᱮᱢᱚᱜ ᱠᱟᱱ ᱛᱟᱦᱮᱸᱫ᱾ ᱟᱨ ᱟᱞᱮ ᱫᱚ ᱢᱟᱛᱨᱚ 200 ᱴᱟᱠᱟ ᱥᱮ 100 ᱜᱮ ᱯᱟᱞᱮ ᱠᱚ ᱮᱢᱟᱜ ᱞᱮ ᱛᱟᱦᱮᱸᱫ, ᱵᱟᱹᱧ ᱫᱤᱥᱟᱹᱭᱮᱫᱟ ᱩᱱᱟᱹᱜ ᱢᱚᱡᱽ ᱛᱮ ᱦᱟᱸᱜ᱾ ᱟᱨ ᱚᱸᱰᱮ ᱫᱚ 1000 ᱴᱟᱠᱟ, 2000 ᱴᱟᱠᱟ ᱚᱸᱰᱮ ᱪᱟᱸᱫᱟ ᱠᱚ ᱮᱢᱚᱜ ᱠᱟᱱ ᱛᱟᱦᱮᱱᱟ, ᱱᱤᱛ ᱦᱚᱸᱠᱚ ᱮᱢᱚᱜ ᱜᱮᱭᱟ᱾ ᱢᱮᱱᱠᱷᱟᱱ ᱪᱮᱫ ᱪᱤᱠᱟᱹᱭᱮᱱᱟ, ᱡᱟᱦᱟᱸᱭ ᱦᱚᱲ 1000, 2000 ᱴᱟᱠᱟ ᱠᱚ ᱮᱢ ᱞᱮᱱᱟ, ᱡᱚᱠᱷᱚᱱ ᱢᱟᱭᱱᱤᱝ ᱠᱚ ᱦᱮᱡ ᱮᱱᱟ, ᱩᱱ ᱥᱚᱢᱚᱭ ᱫᱚ ᱥᱟᱱᱟᱢ ᱫᱤᱠᱩ ᱟᱠᱚ ᱟᱠᱚ ᱛᱮᱠᱚ ᱞᱟᱹᱭ ᱡᱚᱝ ᱟᱱᱟ ᱟᱨ ᱢᱤᱫᱴᱮᱱ ᱦᱚᱲ ᱠᱚᱲᱟ ᱠᱚ ᱥᱟᱵ ᱦᱚᱪᱚ ᱠᱮᱫᱮᱭᱟ᱾ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱤᱭᱩᱴᱩᱵᱽ ᱪᱮᱱᱮᱞ ᱨᱮ ᱟᱛᱟᱝ ᱫᱟᱨᱟᱢᱮᱫ ᱯᱮᱭᱟ᱾ ᱛᱚ ᱱᱤᱛᱚᱜ ᱦᱟᱸᱜ ᱵᱟᱦᱟ ᱯᱚᱨᱚᱵᱽ ᱥᱮᱴᱮᱨᱚᱜ ᱠᱟᱱᱟ, ᱟᱨ ᱵᱟᱦᱟ ᱯᱚᱨᱚᱵᱽ ᱥᱮᱴᱮᱨᱚᱜ ᱠᱟᱱᱟ, ᱛᱚ ᱟᱞᱮ ᱱᱚᱰᱮ ᱥᱩᱠᱡᱳᱲᱟ ᱨᱮ ᱟᱞᱮ ᱚᱱᱠᱟ ᱯᱨᱳᱜᱨᱟᱢ ᱞᱮ ᱫᱚᱦᱚᱭ ᱛᱟᱦᱮᱱᱟ, ᱮᱱᱮᱡ ᱥᱮᱨᱮᱧ ᱯᱨᱳᱜᱨᱟᱢ᱾ ᱟᱫᱚ ᱱᱮᱥ ᱫᱚ ᱯᱟᱞᱮ ᱦᱩᱭᱩᱜᱼᱟ ᱥᱮ ᱵᱟᱝ ᱦᱩᱭᱩᱜᱼᱟ ᱦᱟᱸᱜ, ᱛᱚ ᱫᱤᱱ ᱠᱟᱞᱚᱢ ᱟᱨ ᱦᱚᱞ ᱠᱟᱞᱚᱢ ᱫᱚ ᱦᱩᱭ ᱞᱮᱱ ᱜᱮᱭᱟ᱾ ᱟᱨ ᱱᱚᱰᱮ ᱮᱱᱮᱡ ᱥᱮᱨᱮᱧ ᱯᱨᱳᱜᱨᱟᱢ ᱦᱩᱭ ᱞᱮᱱᱟ ᱠᱚᱢᱯᱤᱴᱤᱥᱚᱱ ᱞᱮᱠᱟ᱾ ᱛᱚ ᱩᱱᱨᱮ ᱟᱞᱮ ᱯᱩᱭᱥᱟᱹ ᱞᱮ ᱨᱟᱠᱟᱵ ᱞᱮᱜᱼᱟ᱾ ᱚᱠᱟ ᱠᱷᱚᱡ ᱞᱮ ᱨᱟᱠᱟᱵ ᱞᱮᱜᱼᱟ? ᱨᱳᱰ ᱠᱷᱚᱡ᱾ ᱨᱳᱰ ᱠᱷᱚᱡ ᱫᱚ ᱱᱚᱝᱠᱟ, ᱟᱯᱮ ᱦᱚᱸᱯᱮ ᱢᱮᱱᱟ ᱯᱟᱞᱮ ᱟᱯᱮ ᱦᱚᱸ ᱫᱤᱠᱩ ᱞᱮᱠᱟ ᱜᱮ ᱯᱩᱭᱥᱟᱹ ᱯᱮ ᱨᱟᱠᱟᱵᱮᱜᱼᱟ, ᱛᱚ ᱚᱱᱟ ᱠᱟᱛᱷᱟ ᱫᱚ ᱵᱟᱝ ᱠᱟᱱᱟ᱾ ᱟᱞᱮ ᱱᱚᱛᱮ ᱠᱷᱚᱱᱟᱜ ᱱᱚᱣᱟ ᱟᱞᱮ ᱫᱷᱟᱨᱮ ᱨᱮ ᱢᱤᱫᱴᱮᱱ ᱢᱮᱱᱟᱜᱼᱟ, ᱵᱟᱨᱟᱠᱟᱨ ᱜᱟᱰᱟ ᱢᱮᱱᱟᱜᱼᱟ, ᱵᱟᱨᱟᱠᱟᱨ ᱱᱟᱹᱭ ᱢᱮᱱᱟᱜᱼᱟ, ᱟᱹᱰᱤ ᱚᱥᱟᱨ ᱜᱟᱰᱟ ᱠᱟᱱᱟ᱾ ᱟᱨ ᱚᱱᱟ ᱠᱷᱚᱱ ᱥᱩᱨ ᱨᱮ ᱟᱨᱦᱚᱸ ᱢᱤᱫᱴᱮᱱ ᱨᱟᱡᱽᱣᱟ ᱜᱟᱰᱟ ᱢᱮᱱᱟᱜᱼᱟ, ᱚᱱᱟ ᱦᱚᱸ ᱚᱥᱟᱨ ᱜᱮᱭᱟ᱾ ᱛᱚ ᱚᱸᱰᱮ ᱠᱷᱚᱱ ᱜᱤᱛᱤᱞ ᱟᱹᱰᱤ ᱡᱟᱹᱥᱛᱤ ᱠᱚ ᱨᱟᱠᱟᱵ ᱛᱟᱦᱮᱱᱟ, ᱵᱤᱱᱟᱹ ᱪᱟᱞᱟᱱ ᱛᱮᱠᱚ ᱨᱟᱠᱟᱵ ᱛᱟᱦᱮᱱᱟ᱾ ᱛᱚ ᱵᱤᱱᱟᱹ ᱪᱟᱞᱟᱱ ᱛᱮᱠᱚ ᱨᱟᱠᱟᱵ ᱛᱟᱦᱮᱱᱟ, ᱵᱚᱞᱮ ᱟᱵᱚ ᱵᱚᱱ ᱞᱟᱹᱭ ᱫᱟᱲᱮᱭᱟᱜᱼᱟ ᱱᱚᱣᱟ ᱫᱚ ᱚᱵᱳᱭᱫᱷ ᱩᱴᱷᱟᱣ ᱦᱩᱭᱩᱜ ᱠᱟᱱᱟ, ᱚᱵᱳᱭᱫᱷ ᱵᱟᱞᱩ ᱩᱴᱷᱟᱣ, ᱢᱟᱱᱮ ᱵᱮᱜᱚᱨ ᱯᱟᱨᱢᱤᱥᱚᱱ ᱛᱮ ᱜᱤᱛᱤᱞ ᱨᱟᱠᱟᱵ ᱠᱟᱛᱮ ᱠᱚ ᱤᱫᱤ ᱛᱟᱦᱮᱱᱟ ᱟᱨ ᱠᱚ ᱟᱹᱠᱷᱨᱤᱧ ᱛᱟᱦᱮᱱᱟ᱾ ᱛᱚ ᱚᱱᱟ ᱠᱷᱟᱹᱛᱤᱨ ᱛᱮ ᱟᱞᱮ ᱞᱮ ᱢᱚᱱᱮ ᱠᱮᱜᱼᱟ ᱪᱮ ᱡᱚᱠᱷᱚᱱ ᱵᱮᱜᱚᱨ ᱯᱟᱨᱢᱤᱥᱚᱱ ᱛᱮ ᱱᱚᱰᱮ ᱠᱷᱚᱡ ᱠᱚ ᱤᱫᱤᱭᱮᱜᱼᱟ ᱜᱤᱛᱤᱞ ᱠᱚ, ᱛᱚ ᱚᱱᱟ ᱨᱮᱱᱟᱜ ᱢᱟ ᱱᱚᱛᱮ ᱢᱟ ᱟᱞᱮ ᱥᱟᱱᱛᱟᱞ ᱯᱟᱨᱜᱟᱱᱟ ᱥᱮᱫ ᱢᱟ ᱡᱮ ᱜᱨᱟᱢ ᱥᱟᱵᱷᱟ ᱚᱫᱷᱤᱠᱟᱨ ᱢᱮᱱᱟᱜ ᱛᱟᱭᱟ ᱡᱮ ᱱᱚᱰᱮᱱᱟᱜ ᱡᱟᱦᱟᱸ ᱛᱤᱱᱟᱹᱜ ᱥᱚᱢᱯᱚᱛᱤ ᱢᱮᱱᱟᱜᱼᱟ ᱚᱱᱟ ᱟᱭᱟᱜ ᱞᱮᱠᱟᱛᱮ ᱵᱮᱵᱚᱦᱟᱨᱟ᱾ ᱟᱡ ᱡᱩᱫᱤ ᱡᱟᱦᱟᱸᱭᱮ ᱮᱢᱟ ᱠᱚᱣᱟ ᱛᱚ ᱚᱱᱟᱨᱮ ᱯᱩᱭᱥᱟᱹᱭ ᱦᱟᱛᱟᱣ ᱫᱟᱲᱮᱭᱟᱜᱼᱟ᱾ ᱛᱚ ᱟᱞᱮ ᱞᱮ ᱢᱚᱱᱮ ᱠᱮᱫᱟ ᱪᱚᱞᱚ ᱛᱚᱵᱮ ᱱᱚᱰᱮ ᱯᱨᱳᱜᱨᱟᱢ ᱵᱚ ᱫᱚᱦᱚ ᱠᱟᱜᱼᱟ, ᱛᱚᱵᱮ ᱫᱮᱞᱟ ᱯᱩᱭᱥᱟᱹ ᱵᱚᱱ ᱨᱟᱠᱟᱵ ᱞᱟᱹᱜᱤᱫ, 5-6 ᱫᱤᱱ ᱩᱱᱠᱩ ᱯᱩᱭᱥᱟᱹ ᱵᱚᱱ ᱠᱚᱭ ᱠᱚᱣᱟ ᱟᱨ ᱚᱱᱟ ᱛᱟᱭᱚᱢ ᱟᱨ ᱠᱚ ᱪᱟᱞᱟᱣ ᱪᱚᱱᱟᱜ ᱠᱚ᱾ ᱪᱮᱫᱟᱜ ᱥᱮ ᱡᱮᱛᱮ ᱦᱚᱲᱟᱜ ᱚᱱᱟᱜᱮ ᱢᱚᱱᱮ ᱢᱮᱱᱟᱜᱼᱟ, ᱚᱠᱚᱭ ᱦᱚᱸ ᱪᱮᱫ ᱦᱚᱸ ᱵᱟᱠᱚ ᱢᱮᱱᱮᱫᱼᱟ᱾ ᱡᱩᱫᱤᱢ ᱵᱚᱱᱫᱚ ᱠᱚ ᱠᱷᱟᱡ ᱱᱚᱣᱟ ᱠᱚᱨᱮᱱ ᱦᱚᱲᱟᱜ ᱜᱮ ᱴᱨᱟᱠᱴᱟᱨ ᱢᱮᱱᱟᱜᱼᱟ, ᱛᱚ ᱟᱠᱚ ᱜᱮᱠᱚ ᱟᱹᱰᱤ ᱠᱚ ᱨᱟᱹᱜᱤᱜᱼᱟ ᱠᱚ, ᱵᱟᱠᱚ ᱵᱚᱱᱫᱚᱭᱟ᱾ ᱛᱚ ᱚᱱᱟ ᱤᱭᱟᱹ ᱛᱮᱞᱮ ᱢᱮᱱ ᱠᱮᱜᱼᱟ ᱫᱮᱞᱟ ᱛᱚᱵᱮ᱾ ᱛᱚ ᱪᱟᱞᱟᱣ ᱱᱟᱞᱮ, ᱯᱩᱭᱥᱟᱹ ᱞᱮ ᱨᱟᱠᱟᱵᱮᱫ ᱛᱟᱦᱮᱱᱟ᱾ ᱢᱮᱱᱠᱷᱟᱱ ᱡᱟᱦᱟᱸᱭ ᱵᱟᱦᱨᱮ ᱨᱮᱱ ᱴᱨᱟᱠᱴᱟᱨ ᱢᱟᱹᱞᱤᱠ ᱠᱚ ᱛᱟᱦᱮᱸ ᱠᱟᱱᱟ, ᱩᱱᱠᱩ ᱫᱚ ᱯᱩᱭᱥᱟᱹ ᱠᱚ ᱮᱢᱚᱜ ᱠᱟᱱ ᱛᱟᱦᱮᱸᱫ, ᱰᱨᱟᱭᱵᱷᱟᱨ ᱯᱩᱭᱥᱟᱹ ᱠᱚ ᱮᱢᱚᱜ ᱠᱟᱱ ᱛᱟᱦᱮᱸᱫ, ᱥᱟᱱᱟᱢ ᱜᱟᱹᱰᱤ ᱨᱮ 50 ᱴᱟᱠᱟ ᱞᱮ ᱠᱚᱭᱮᱫ ᱠᱚ ᱛᱟᱦᱮᱸᱫ᱾ ᱟᱫᱚ ᱢᱮᱱᱠᱷᱟᱱ ᱱᱚᱣᱟ ᱠᱚᱨᱮᱱ ᱡᱟᱦᱟᱸᱭ ᱴᱨᱟᱠᱴᱟᱨ ᱢᱟᱹᱞᱤᱠ ᱠᱚ ᱛᱟᱦᱮᱸ ᱠᱟᱱᱟ, ᱩᱱᱠᱩ ᱫᱚ ᱯᱩᱭᱥᱟᱹ ᱵᱟᱝ ᱮᱢ ᱠᱚ ᱫᱷᱩᱨᱟᱹᱣ ᱮᱱᱟ, ᱢᱮᱱᱮᱫ ᱠᱚ ᱵᱟᱞᱮ ᱮᱢᱟ ᱟᱞᱮ ᱫᱚ᱾ ᱛᱚ ᱩᱱᱠᱩ ᱥᱟᱞᱟᱜ ᱞᱮ ᱢᱤᱫ ᱜᱷᱟᱹᱲᱤᱡ ᱨᱮ ᱨᱟᱯᱟᱪᱟᱜ ᱱᱟᱞᱮ, ᱠᱟᱛᱷᱟ ᱨᱟᱯᱟᱪᱟᱜ ᱟᱹᱰᱤ ᱜᱷᱟᱹᱲᱤᱡ᱾ ᱛᱚ ᱩᱱᱠᱩ ᱠᱚ ᱢᱮᱱᱟ ᱵᱟᱞᱮ ᱮᱢᱟ, ᱟᱞᱮ ᱞᱮ ᱢᱮᱛᱟ ᱠᱚ ᱠᱟᱱᱟ ᱟᱞᱮ ᱱᱚᱰᱮ ᱯᱨᱳᱜᱨᱟᱢ ᱞᱮ ᱫᱚᱦᱚ ᱠᱟᱜᱼᱟ, ᱚᱱᱟ ᱠᱷᱟᱹᱛᱤᱨ ᱛᱮ ᱠᱟᱹᱡ ᱯᱚᱭᱥᱟ ᱠᱚᱢ ᱧᱚᱜᱚᱜ ᱠᱟᱱ ᱛᱟᱞᱮᱭᱟ, ᱛᱚ ᱮᱢᱟᱣᱟᱞᱮ ᱯᱮ, 5 ᱫᱤᱱ ᱛᱟᱭᱚᱢ ᱫᱚ ᱟᱞᱮ ᱵᱟᱞᱮ ᱠᱚᱭ ᱯᱮᱭᱟ᱾ ᱱᱚᱣᱟ ᱢᱟ ᱮᱱᱠᱟ ᱨᱮᱦᱚᱸ ᱢᱟᱱᱮ ᱟᱯᱮ ᱵᱮᱜᱚᱨ ᱯᱟᱨᱢᱤᱥᱚᱱ ᱛᱮ ᱱᱚᱰᱮ ᱠᱷᱚᱱ ᱜᱤᱛᱤᱞ ᱯᱮ ᱤᱫᱤᱭᱮᱜᱼᱟ᱾ ᱢᱮᱱᱠᱷᱟᱱ ᱮᱱᱛᱮ ᱨᱮᱦᱚᱸ ᱡᱟᱦᱟᱱᱟᱜ ᱵᱟᱞᱮ ᱢᱮᱛᱟ ᱯᱮ ᱠᱟᱱᱟ, ᱵᱟᱞᱮ ᱱᱚᱣᱟ ᱨᱮᱱᱟᱜ ᱥᱤᱠᱟᱭᱚᱛ ᱥᱮ ᱱᱚᱣᱟ ᱨᱮᱱᱟᱜ ᱨᱚᱲ ᱵᱟᱞᱮ ᱤᱫᱤᱭᱮᱜᱼᱟ, ᱛᱷᱟᱱᱟ ᱛᱮ ᱵᱟᱞᱮ ᱤᱫᱤᱭᱮᱜᱼᱟ ᱥᱮ ᱡᱮᱞᱟ ᱛᱮ ᱵᱟᱞᱮ ᱤᱫᱤᱭᱮᱜᱼᱟ, ᱵᱟᱞᱮ ᱞᱟᱹᱭ ᱠᱟᱯᱮ ᱠᱟᱱᱟ᱾ ᱨᱟᱠᱟᱵᱮᱜᱼᱟ ᱯᱮ, ᱨᱟᱠᱟᱵᱮᱜᱼᱟ ᱯᱮ, ᱢᱮᱱᱠᱷᱟᱱ 5 ᱫᱤᱱ ᱫᱷᱟᱹᱵᱤᱡ ᱮᱢᱚᱜ ᱯᱮ᱾ ᱢᱮᱱᱠᱷᱟᱱ ᱵᱟᱠᱚ ᱮᱢ ᱞᱮᱱᱟ᱾ ᱟᱵᱚᱨᱮᱱ ᱡᱟᱦᱟᱸᱭ ᱥᱟᱱᱛᱟᱞ ᱟᱹᱫᱤᱵᱟᱹᱥᱤ ᱡᱟᱦᱟᱸᱭ ᱴᱨᱟᱠᱴᱟᱨ ᱢᱟᱹᱞᱤᱠ ᱠᱚ ᱛᱟᱦᱮᱸ ᱠᱟᱱᱟ, ᱩᱱᱠᱩ ᱦᱚᱸᱠᱚ ᱢᱮᱱᱫᱟ ᱵᱟᱞᱮ ᱮᱢᱚᱜᱼᱟ, ᱟᱨ ᱩᱱᱠᱩ ᱫᱤᱠᱩ ᱢᱟᱹᱞᱤᱠ ᱠᱚ ᱢᱮᱱᱫᱟ ᱩᱱᱠᱩ ᱦᱚᱸ ᱵᱟᱞᱮ ᱮᱢᱚᱜᱼᱟ᱾ ᱚᱠᱚᱭᱴᱟᱜ ᱜᱮ ᱵᱟᱠᱚ ᱮᱢ ᱞᱮᱱᱟ᱾ ᱛᱚ ᱵᱟᱠᱚ ᱮᱢ ᱞᱮᱱᱠᱷᱟᱱ ᱟᱞᱮ ᱞᱮ ᱢᱮᱛᱟᱜ ᱠᱚᱣᱟ ᱵᱟᱝ, ᱮᱢ ᱜᱮ ᱦᱩᱭᱩᱜ ᱛᱟᱯᱮᱭᱟ ᱡᱟᱦᱟᱸ ᱛᱤᱱᱟᱹᱜ ᱠᱟᱛᱮ᱾ ᱩᱱᱠᱩ ᱠᱚ ᱢᱮᱱ ᱠᱮᱜᱼᱟ ᱴᱷᱤᱠ ᱜᱮᱭᱟ, ᱮᱢᱚᱜ ᱟᱞᱮ᱾ ᱛᱚ ᱩᱱᱠᱩ ᱠᱚ ᱜᱟᱞᱢᱟᱨᱟᱣ ᱠᱮᱜᱼᱟ ᱟᱨ ᱢᱟᱛᱨᱚ 100 ᱴᱟᱠᱟ ᱠᱟᱛᱮ ᱥᱮ 200 ᱴᱟᱠᱟ ᱠᱟᱛᱮ ᱤᱱᱟᱹᱜ ᱜᱮᱠᱚ ᱮᱢ ᱮᱱᱟ᱾ ᱢᱟᱱᱮ 5 ᱫᱤᱱ ᱨᱮᱱᱟᱜ ᱩᱱᱠᱩ ᱫᱚ 100 ᱴᱟᱠᱟ ᱥᱮ 200 ᱴᱟᱠᱟ, ᱤᱱᱠᱟ ᱜᱮ ᱵᱟᱹᱧ ᱫᱤᱥᱟᱹᱭᱮᱫᱼᱟ, ᱵᱟᱝ ᱫᱚ 100 ᱠᱚ ᱮᱢ ᱞᱮᱱ, ᱵᱟᱝ ᱫᱚ 200 ᱠᱚ ᱮᱢ ᱞᱮᱱ, ᱤᱱᱟᱹᱜ ᱠᱟᱛᱮ ᱜᱮᱠᱚ ᱮᱢ ᱞᱮᱱ ᱤᱱᱟᱹᱜ ᱫᱤᱱ ᱨᱮ᱾ ᱢᱮᱱᱠᱷᱟᱱ ᱡᱩᱫᱤ ᱟᱞᱮ ᱯᱩᱭᱥᱟᱹ ᱞᱮ ᱨᱟᱠᱟᱵ ᱠᱮᱭᱟ ᱛᱚ ᱢᱤᱫ ᱫᱤᱱ ᱨᱮᱜᱮ ᱩᱱᱤ ᱦᱚᱲ ᱴᱷᱮᱱ ᱠᱷᱚᱱ 500 ᱴᱟᱠᱟ ᱨᱟᱠᱟᱵ ᱠᱚᱜᱼᱟ, ᱟᱨ ᱵᱟᱝ ᱨᱟᱠᱟᱵ ᱠᱚᱜ ᱠᱷᱟᱡ ᱫᱚ 150 ᱴᱟᱠᱟ ᱨᱟᱠᱟᱵ ᱠᱚᱜᱼᱟ᱾ ᱛᱚ 5 ᱫᱤᱱ ᱨᱮ ᱩᱱᱤ ᱴᱷᱮᱱ ᱠᱷᱚᱱ 1000 ᱴᱟᱠᱟ ᱜᱟᱱ ᱫᱚ ᱨᱟᱠᱟᱵ ᱠᱚᱜᱼᱟ ᱢᱤᱫᱴᱮᱱ ᱴᱨᱟᱠᱴᱟᱨ ᱠᱷᱚᱱ, ᱚᱱᱠᱟ᱾ ᱢᱮᱱᱠᱷᱟᱱ ᱩᱱᱠᱩ ᱵᱟᱠᱚ ᱮᱢ ᱞᱮᱱᱟ᱾ ᱟᱨ ᱚᱸᱰᱮ ᱜᱮᱞᱮ ᱟᱸᱡᱚᱢ ᱠᱮᱜᱼᱟ, ᱟᱞᱮ ᱫᱚ ᱵᱟᱠᱚ ᱮᱢᱟᱜ ᱞᱮᱭᱟ᱾ ᱟᱨ ᱚᱸᱰᱮ ᱜᱮᱞᱮ ᱟᱸᱡᱚᱢ ᱠᱮᱜᱼᱟ, ᱟᱞᱮ ᱥᱟᱞᱟᱜ ᱫᱚ ᱟᱹᱰᱤ ᱟᱸᱴ ᱠᱚ ᱡᱷᱚᱜᱽᱲᱟᱭᱮᱱᱟ᱾ ᱟᱨ ᱚᱸᱰᱮ ᱜᱮᱞᱮ ᱟᱸᱡᱚᱢ ᱠᱮᱜᱼᱟ ᱡᱮ ᱮᱴᱟᱜ ᱥᱮᱫ ᱨᱮ ᱢᱤᱫᱴᱮᱱ ᱵᱟᱝᱜᱟᱞᱤ, ᱩᱱᱤ ᱫᱚ ᱢᱚᱱᱫᱤᱨ ᱧᱩᱛᱩᱢ ᱛᱮ ᱩᱱᱤ ᱫᱚ ᱯᱩᱭᱥᱟᱹᱭ ᱠᱚᱭᱮᱫ ᱠᱚ ᱛᱟᱦᱮᱸᱫ, 50 ᱴᱟᱠᱟ ᱠᱟᱛᱮ ᱩᱱᱤ ᱫᱚᱠᱚ ᱮᱢᱟᱭ ᱠᱟᱱ ᱛᱟᱦᱮᱸᱫ᱾ ᱟᱨ ᱩᱱᱠᱩ ᱡᱟᱦᱟᱸᱭ ᱥᱟᱱᱛᱟᱞ ᱴᱨᱟᱠᱴᱟᱨ ᱢᱟᱹᱞᱤᱠ ᱠᱚ ᱛᱟᱦᱮᱸ ᱠᱟᱱᱟ, ᱩᱱᱠᱩ ᱦᱚᱸ ᱫᱤᱠᱩ ᱠᱚᱲᱟ ᱠᱚ ᱢᱮᱱ ᱠᱮᱫ ᱠᱷᱟᱱ ᱩᱱᱠᱩ ᱠᱷᱩᱵ ᱠᱚ ᱜᱚᱲᱚ ᱟᱠᱚᱣᱟ᱾ ᱢᱮᱱ ᱠᱚ, "ᱦᱮᱸ, ᱦᱮᱸ, ᱵᱟᱝ, ᱪᱮᱫᱟᱜ ᱱᱚᱣᱟ ᱫᱚ ᱯᱷᱟᱞᱛᱩ ᱯᱮ ᱨᱟᱠᱟᱵ ᱮᱫᱟ? ᱟᱯᱮ ᱵᱟᱯᱮ ᱯᱨᱳᱜᱨᱟᱢ ᱦᱚᱪᱚ ᱫᱟᱲᱮᱭᱟᱜ ᱠᱟᱱᱟ ᱡᱮ ᱱᱚᱰᱮ ᱠᱷᱚᱱ ᱯᱩᱭᱥᱟᱹ ᱯᱮ ᱨᱟᱠᱟᱵ ᱮᱫᱟ ᱟᱞᱮ ᱴᱷᱮᱱ ᱠᱷᱚᱱ? ᱵᱟᱯᱮ ᱯᱨᱳᱜᱨᱟᱢ ᱦᱚᱪᱚ ᱫᱟᱲᱮᱭᱟᱜ ᱠᱟᱱ ᱠᱷᱟᱱ ᱟᱞᱚᱯᱮ ᱯᱨᱳᱜᱨᱟᱢ ᱦᱚᱪᱚᱭᱟ, ᱟᱯᱮᱭᱟᱜ ᱯᱩᱭᱥᱟᱹ ᱵᱟᱹᱱᱩᱜ ᱠᱷᱟᱡ᱾" ᱚᱱᱠᱟ ᱟᱭᱢᱟ ᱠᱟᱛᱷᱟ ᱠᱚ ᱞᱟᱹᱭ ᱠᱮᱜᱼᱟ᱾ ᱛᱚ ᱢᱮᱱ ᱠᱮᱜᱼᱟᱹᱧ, ᱴᱷᱤᱠ ᱜᱮᱭᱟ, ᱟᱞᱮ ᱞᱮ ᱨᱟᱠᱟᱵ ᱠᱮᱜᱼᱟ ᱱᱮᱥ, ᱟᱫᱚ ᱵᱟᱞᱮ ᱨᱟᱠᱟᱵᱟ, ᱟᱫᱚ ᱵᱟᱝ ᱨᱟᱠᱟᱵ ᱞᱮ ᱫᱷᱩᱨᱟᱹᱣ ᱮᱱᱟ᱾ ᱢᱮᱱᱠᱷᱟᱱ ᱛᱟᱭᱚᱢ ᱛᱮ ᱢᱤᱫᱴᱮᱱ ᱛᱮᱧᱟᱝ ᱦᱚᱲᱮ ᱞᱟᱹᱭ ᱟᱹᱫᱤᱧᱟ ᱡᱮ ᱩᱱᱠᱩ ᱠᱚ ᱴᱨᱟᱠᱴᱟᱨ ᱢᱟᱹᱞᱤᱠ ᱜᱮ, ᱦᱚᱲ ᱴᱨᱟᱠᱴᱟᱨ ᱢᱟᱹᱞᱤᱠ ᱜᱮ ᱮᱴᱟᱜ ᱮᱴᱟᱜ ᱴᱷᱮᱡ ᱫᱚ, ᱡᱮᱢᱚᱱ ᱫᱤᱠᱩ ᱠᱚ ᱯᱨᱳᱜᱨᱟᱢᱮᱫ ᱛᱟᱦᱮᱱᱟ, ᱚᱸᱰᱮ ᱫᱚ ᱯᱩᱭᱥᱟᱹ ᱠᱚ ᱮᱢᱚᱜ ᱠᱟᱱ ᱛᱟᱦᱮᱱᱟ, ᱩᱱᱠᱩ ᱥᱟᱱᱛᱟᱞ ᱴᱨᱟᱠᱴᱟᱨ ᱢᱟᱹᱞᱤᱠ ᱜᱮ᱾ ᱟᱞᱮ ᱥᱩᱨ ᱨᱮ ᱱᱚᱰᱮ ᱫᱷᱚᱵᱽᱱᱟ ᱢᱮᱱᱟᱜᱼᱟ, ᱫᱷᱚᱵᱽᱱᱟ ᱨᱮ ᱚᱸᱰᱮ ᱫᱩᱨᱜᱟᱹ ᱯᱩᱡᱟᱹ ᱠᱚ ᱢᱟᱱᱟᱣᱟ, ᱥᱮᱬᱟ ᱥᱮᱬᱟ ᱠᱚ ᱯᱟᱱᱰᱟᱞ ᱟᱠᱚ᱾ ᱛᱚ ᱚᱸᱰᱮ ᱞᱟᱹᱜᱤᱫ ᱩᱱᱠᱩ ᱦᱟᱡᱟᱨ ᱦᱟᱡᱟᱨ ᱴᱟᱠᱟ ᱠᱟᱛᱮ, 1000 ᱴᱟᱠᱟ ᱠᱟᱛᱮ ᱪᱟᱸᱫᱟ ᱠᱚ ᱮᱢᱚᱜ ᱠᱟᱱ ᱛᱟᱦᱮᱸᱫ᱾ ᱟᱨ ᱟᱞᱮ ᱫᱚ ᱢᱟᱛᱨᱚ 200 ᱴᱟᱠᱟ ᱥᱮ 100 ᱜᱮ ᱯᱟᱞᱮ ᱠᱚ ᱮᱢᱟᱜ ᱞᱮ ᱛᱟᱦᱮᱸᱫ, ᱵᱟᱹᱧ ᱫᱤᱥᱟᱹᱭᱮᱫᱟ ᱩᱱᱟᱹᱜ ᱢᱚᱡᱽ ᱛᱮ ᱦᱟᱸᱜ᱾ ᱟᱨ ᱚᱸᱰᱮ ᱫᱚ 1000 ᱴᱟᱠᱟ, 2000 ᱴᱟᱠᱟ ᱚᱸᱰᱮ ᱪᱟᱸᱫᱟ ᱠᱚ ᱮᱢᱚᱜ ᱠᱟᱱ ᱛᱟᱦᱮᱱᱟ, ᱱᱤᱛ ᱦᱚᱸᱠᱚ ᱮᱢᱚᱜ ᱜᱮᱭᱟ᱾ ᱢᱮᱱᱠᱷᱟᱱ ᱪᱮᱫ ᱪᱤᱠᱟᱹᱭᱮᱱᱟ, ᱡᱟᱦᱟᱸᱭ ᱦᱚᱲ 1000, 2000 ᱴᱟᱠᱟ ᱠᱚ ᱮᱢ ᱞᱮᱱᱟ, ᱡᱚᱠᱷᱚᱱ ᱢᱟᱭᱱᱤᱝ ᱠᱚ ᱦᱮᱡ ᱮᱱᱟ, ᱩᱱ ᱥᱚᱢᱚᱭ ᱫᱚ ᱥᱟᱱᱟᱢ ᱫᱤᱠᱩ ᱟᱠᱚ ᱟᱠᱚ ᱛᱮᱠᱚ ᱞᱟᱹᱭ ᱡᱚᱝ ᱟᱱᱟ, ᱟᱨ ᱢᱤᱫᱴᱮᱱ ᱦᱚᱲ ᱠᱚᱲᱟ ᱠᱚ ᱥᱟᱵ ᱦᱚᱪᱚ ᱠᱮᱫᱮᱭᱟ᱾ ᱦᱚᱲ ᱠᱚᱲᱟ ᱠᱚ ᱥᱟᱵ ᱦᱚᱪᱚ ᱠᱮᱫᱮᱭᱟ, ᱢᱟᱭᱱᱤᱝ, ᱩᱱᱠᱩ ᱯᱩᱞᱤᱥ ᱴᱷᱮᱱ ᱠᱚ ᱥᱟᱵ ᱦᱚᱪᱚ ᱠᱮᱫᱮᱭᱟ᱾ ᱴᱨᱟᱠᱴᱟᱨ ᱠᱚ ᱥᱟᱵ ᱦᱚᱪᱚ ᱠᱮᱫ ᱛᱟᱭᱟ, ᱩᱱᱤ ᱠᱚ ᱟᱹᱫᱟᱹᱭ ᱠᱮᱫᱮᱭᱟ, ᱩᱱᱤ ᱠᱚ ᱯᱷᱟᱭᱤᱱ ᱠᱮᱫᱮᱭᱟ᱾ ᱛᱚ ᱩᱱᱠᱩ ᱠᱚᱴᱷᱮᱱ ᱤᱧ ᱠᱩᱠᱞᱤᱧ ᱫᱚᱦᱚᱭᱟ, ᱡᱟᱦᱟᱸᱭ ᱫᱤᱠᱩ ᱠᱚ ᱥᱟᱞᱟᱜ ᱟᱹᱰᱤ ᱡᱟᱹᱥᱛᱤ ᱠᱚ ᱜᱟᱛᱮᱜ ᱠᱟᱱᱟ ᱟᱨ ᱩᱱᱠᱩ ᱠᱚ ᱦᱩᱫᱤᱥᱮᱜᱼᱟ ᱡᱮ ᱥᱚᱢᱚᱭ ᱨᱮ ᱱᱩᱭ ᱫᱤᱠᱩ ᱦᱟᱸᱜ ᱤᱧᱮ ᱵᱟᱧᱪᱟᱣ ᱤᱧᱟᱹ, ᱢᱮᱱᱠᱷᱟᱱ ᱚᱱᱟ ᱫᱚ ᱟᱞᱚᱯᱮ ᱦᱩᱫᱤᱥ ᱛᱟᱵᱚᱱᱟ ᱵᱚᱭᱦᱟ᱾ ᱩᱱᱠᱩ ᱫᱚ ᱱᱚᱝᱠᱟᱱ ᱠᱚ ᱠᱟᱱᱟ ᱠᱚ ᱡᱮ ᱥᱚᱢᱚᱭ ᱨᱮ ᱡᱩᱫᱤ ᱟᱡ ᱵᱟᱧᱪᱟᱜ ᱦᱩᱭᱩᱜ ᱛᱟᱭᱟ ᱟᱨ ᱚᱸᱰᱮᱭ ᱧᱮᱞᱮᱜᱼᱟ ᱡᱮ ᱟᱢᱟᱜ ᱦᱚᱴᱚᱜ ᱮ ᱢᱟᱜ ᱛᱚᱯᱟᱜ ᱞᱮᱠᱷᱟᱡ ᱟᱡ ᱮ ᱵᱟᱧᱪᱟᱜ ᱠᱟᱱᱟ, ᱛᱚᱵᱮ ᱩᱱ ᱜᱷᱟᱹᱲᱤᱡ ᱩᱱᱤ ᱟᱢᱟᱜ ᱦᱚᱴᱚᱜ ᱢᱟᱜ ᱛᱚᱯᱟᱜ ᱨᱮᱦᱚᱸ ᱵᱟᱭ ᱛᱟᱭᱚᱢᱚᱜᱼᱟ᱾ ᱟᱢᱟᱜ ᱦᱚᱴᱚᱜ ᱮ ᱢᱟᱜ ᱛᱚᱯᱟᱜᱟ ᱟᱨ ᱟᱡ ᱮ ᱵᱟᱧᱪᱟᱜᱼᱟ, ᱟᱭᱟᱜ ᱠᱷᱟᱹᱞᱤ ᱧᱮᱞᱟ ᱩᱱᱤ ᱫᱚ᱾ ᱟᱨ ᱫᱚᱥᱟᱨ ᱠᱩᱠᱞᱤ ᱫᱚ ᱱᱚᱣᱟ ᱡᱮ ᱟᱯᱮ ᱡᱚᱠᱷᱚᱱ ᱩᱱᱠᱩᱣᱟᱜ ᱫᱷᱚᱨᱚᱢ ᱞᱟᱹᱜᱤᱫ, ᱩᱱᱠᱩᱣᱟᱜ ᱫᱷᱚᱨᱚᱢ ᱛᱷᱟᱱ ᱞᱟᱹᱜᱤᱫ, ᱩᱱᱠᱩᱣᱟᱜ ᱯᱩᱡᱟᱹ ᱯᱟᱱᱰᱮᱞ ᱞᱟᱹᱜᱤᱫ 1000, 2000 ᱴᱟᱠᱟ ᱯᱩᱭᱥᱟᱹ ᱯᱮ ᱮᱢᱮᱜᱼᱟ ᱟᱨ ᱯᱮ ᱢᱮᱱᱮᱜᱼᱟ ᱱᱚᱣᱟ ᱫᱚ ᱫᱷᱚᱨᱚᱢ ᱦᱩᱭᱩᱜ ᱠᱟᱱ ᱛᱤᱧᱟᱹ, ᱛᱚᱵᱮ ᱟᱵᱚᱣᱟᱜ ᱡᱚᱠᱷᱚᱱ ᱯᱨᱳᱜᱨᱟᱢ ᱦᱩᱭᱩᱜ ᱠᱟᱱᱟ, ᱟᱵᱚᱣᱟᱜ ᱵᱟᱦᱟ ᱮᱱᱮᱡ ᱥᱮ ᱥᱚᱦᱨᱟᱭ ᱮᱱᱮᱡ ᱥᱮ ᱡᱟᱦᱟᱱᱟᱜ ᱜᱮ ᱚᱱᱠᱟᱱᱟᱜ ᱯᱨᱳᱜᱨᱟᱢ ᱵᱚ ᱥᱟᱯᱲᱟᱣ ᱮᱫᱟ, ᱩᱱ ᱥᱚᱢᱚᱭ ᱩᱱᱠᱩ ᱡᱩᱫᱤ ᱯᱚᱭᱥᱟ ᱵᱟᱠᱚ ᱮᱢ ᱞᱟᱹᱜᱤᱫᱚᱜ ᱠᱟᱱᱟ, ᱛᱚᱵᱮ ᱟᱯᱮ ᱩᱱᱠᱩ ᱥᱟᱞᱟᱜ ᱪᱟᱜ ᱯᱮ ᱪᱟᱞᱟᱜ ᱠᱟᱱᱟ? ᱵᱤᱪᱠᱚᱢ ᱟᱯᱮ ᱫᱚ ᱩᱱᱠᱩ ᱢᱮᱱ ᱞᱟᱹᱠᱛᱤ ᱠᱟᱱᱟ, "এ হো, ᱱᱚᱰᱮ ᱫᱚ ᱯᱚᱭᱥᱟ ᱞᱟᱜᱟᱜ ᱜᱮᱭᱟ, এখানে পয়সা লাগবে কে, দিতে হবে 1000 করে, সবাইকে দিতে হবে᱾" ᱛᱚ ᱩᱱ ᱜᱷᱟᱹᱲᱤᱡ ᱫᱚ ᱪᱮᱫᱟᱜ ᱵᱟᱯᱮ ᱮᱢ ᱦᱚᱪᱚᱭᱮᱫ ᱠᱚᱣᱟ ᱱᱚᱰᱮ ᱦᱚᱸ ᱟᱵᱚᱣᱟᱜ ᱞᱟᱹᱜᱤᱫ ᱦᱚᱸ? ᱢᱮᱱᱠᱷᱟᱱ ᱟᱯᱮ ᱫᱚ ᱟᱵᱚᱣᱟᱜ ᱞᱟᱹᱜᱤᱫ ᱫᱚ ᱵᱟᱯᱮ ᱮᱢ ᱦᱚᱪᱚ ᱠᱚᱣᱟ ᱟᱨ ᱟᱠᱚᱣᱟᱜ ᱞᱟᱹᱜᱤᱫ ᱫᱚᱯᱮ ᱮᱢᱟ᱾ ᱢᱤᱫ ᱵᱟᱨ ᱦᱚᱲ ᱱᱚᱣᱟ ᱦᱚᱸᱠᱚ ᱢᱮᱱᱟ ᱡᱮ ᱟᱯᱮ ᱚᱸᱰᱮ ᱯᱨᱳᱜᱨᱟᱢ ᱯᱮ ᱫᱚᱦᱚ ᱟᱠᱟᱫᱼᱟ, ᱚᱸᱰᱮ ᱵᱟᱦᱟ ᱮᱱᱮᱡ ᱦᱮᱯᱨᱟᱣ ᱯᱮ ᱫᱚᱦᱚ ᱟᱠᱟᱫᱼᱟ, ᱛᱚ ᱟᱞᱮ ᱫᱚ ᱪᱮᱫᱟᱜ ᱯᱚᱭᱥᱟ ᱞᱮ ᱮᱢᱚᱜᱼᱟ? ᱢᱮᱱᱠᱷᱟᱱ ᱢᱩᱥᱞᱟᱹ ᱠᱚᱵᱚᱱ ᱧᱮᱞ ᱠᱚᱢᱟ ᱟᱨ ᱫᱤᱠᱩ ᱠᱚᱵᱚᱱ ᱧᱮᱞ ᱠᱚᱢᱟ, ᱦᱤᱱᱫᱩ ᱠᱚᱵᱚᱱ ᱧᱮᱞ ᱠᱚᱢᱟ, ᱡᱮ ᱡᱟᱦᱟᱸ ᱨᱮᱜᱮ ᱯᱨᱳᱜᱨᱟᱢ ᱠᱚ ᱫᱚᱦᱚ ᱟᱠᱟᱫ, ᱢᱮᱱᱠᱷᱟᱱ ᱩᱱᱠᱩ ᱡᱩᱫᱤ ᱱᱚᱰᱮ ᱠᱚᱭ ᱞᱟᱹᱜᱤᱫ ᱠᱚ ᱦᱤᱡᱩᱜᱼᱟ, ᱛᱚ ᱩᱱᱠᱩ ᱚᱲᱟᱜ ᱚᱲᱟᱜ ᱠᱷᱚᱱ ᱯᱩᱭᱥᱟᱹ ᱠᱚ ᱮᱢᱟ ᱠᱚᱣᱟ᱾ ᱢᱮᱱᱠᱷᱟᱱ ᱱᱚᱣᱟ ᱦᱩᱫᱤᱥ ᱫᱚ ᱟᱵᱚᱣᱟᱜ ᱫᱚ ᱵᱟᱹᱱᱩᱜᱼᱟ᱾ ᱛᱚ ᱱᱚᱜᱼᱚ ᱱᱚᱝᱠᱟᱱ ᱠᱟᱛᱷᱟ ᱠᱟᱱᱟ ᱡᱮ ᱟᱵᱚ ᱥᱟᱱᱛᱟᱞ ᱢᱟᱹᱞᱤᱠ ᱦᱚᱸ, ᱴᱨᱟᱠᱴᱟᱨ ᱢᱟᱹᱞᱤᱠ ᱦᱚᱸ ᱥᱮ ᱜᱟᱹᱰᱤ ᱢᱟᱹᱞᱤᱠ ᱦᱚᱸ ᱥᱮ ᱥᱮᱬᱟ ᱥᱮᱬᱟ ᱦᱚᱲ ᱦᱚᱸ ᱟᱵᱚᱣᱟᱜ ᱞᱟᱹᱜᱤᱫ ᱛᱮᱫᱚ ᱵᱟᱝ ᱮᱢ ᱠᱚ ᱢᱮᱱᱟ᱾ ᱟᱵᱚᱣᱟᱜ ᱞᱟᱹᱜᱤᱫ ᱛᱮ ᱱᱚᱣᱟ ᱠᱚ ᱢᱮᱱᱟ ᱡᱮ ᱟᱯᱮ ᱯᱮ ᱡᱚᱢᱟ ᱯᱩᱭᱥᱟᱹ, ᱯᱩᱭᱥᱟᱹ ᱵᱟᱹᱱᱩᱜ ᱛᱟᱯᱮᱭᱟ᱾ ᱢᱮᱱᱠᱷᱟᱱ ᱫᱤᱠᱩᱣᱟᱜ ᱞᱟᱹᱜᱤᱫ ᱛᱮᱫᱚ ᱵᱟᱠᱚ ᱢᱮᱱᱟ ᱩᱱᱠᱩ᱾ ᱩᱱ ᱜᱷᱟᱹᱲᱤᱡ ᱫᱚ ᱩᱱᱤ ᱫᱚ 1000 ᱴᱟᱠᱟ, 2000 ᱴᱟᱠᱟ ᱮᱢᱟ ᱫᱷᱚᱨᱚᱢ ᱧᱩᱛᱩᱢ ᱛᱮ, ᱩᱱᱤ ᱫᱚ ᱵᱟᱭ ᱚᱱᱛᱮ ᱢᱮᱱ ᱵᱟᱲᱟᱭᱟ ᱡᱮ ᱚᱱᱟ ᱯᱩᱭᱥᱟᱹ ᱦᱟᱸᱜ ᱩᱱᱠᱩ ᱠᱚ ᱪᱮᱠᱟᱭᱟ᱾ ᱪᱟᱵᱟᱭᱟᱠᱚ ᱥᱮ ᱠᱚ ᱪᱤᱠᱟᱹᱭᱟ, ᱚᱱᱟ ᱠᱚ ᱵᱟᱭ ᱪᱮᱫ ᱦᱚᱸ ᱵᱟᱭ ᱢᱮᱱ ᱵᱟᱲᱟᱭᱟ᱾ ᱢᱮᱱᱠᱷᱟᱱ ᱦᱚᱲ ᱞᱟᱹᱜᱤᱫ ᱫᱚ ᱡᱩᱫᱤ 100 ᱴᱟᱠᱟ, 200 ᱴᱟᱠᱟ ᱦᱚᱸᱭ ᱮᱢᱚᱜᱼᱟ, ᱛᱚᱵᱮ ᱢᱮᱱᱟ, "ᱱᱚᱣᱟ ᱯᱩᱭᱥᱟᱹ ᱦᱟᱸᱜ ᱠᱚ ᱡᱚᱢ ᱪᱟᱵᱟᱭᱟ᱾" ᱛᱚ ᱤᱧᱤᱧ ᱢᱮᱱᱟ ᱡᱮ ᱩᱱᱠᱩ ᱫᱤᱠᱩ ᱫᱚ ᱚᱱᱟ ᱠᱷᱚᱨᱪᱟ ᱢᱮᱱᱟᱜ ᱛᱟᱠᱚᱣᱟ, ᱢᱮᱱᱠᱷᱟᱱ ᱟᱵᱚᱣᱟᱜ ᱞᱟᱹᱜᱤᱫ ᱫᱚ ᱠᱷᱚᱨᱪᱟ ᱵᱟᱹᱱᱩᱜᱼᱟ᱾ ᱟᱵᱚᱣᱟᱜ ᱞᱟᱹᱜᱤᱫ ᱫᱚ ᱪᱮᱫ ᱜᱮ ᱠᱷᱚᱨᱪᱟ ᱵᱟᱹᱱᱩᱜᱼᱟ᱾ ᱟᱵᱚ ᱫᱚ ᱯᱷᱨᱤ ᱛᱮ ᱯᱨᱳᱜᱨᱟᱢ ᱦᱩᱭᱩᱜ ᱠᱟᱱᱟ, ᱟᱨ ᱫᱤᱠᱩᱣᱟᱜ ᱨᱮᱫᱚ ᱚᱸᱰᱮ ᱠᱷᱚᱨᱪᱟ ᱢᱮᱱᱟᱜᱼᱟ᱾ ᱱᱚᱣᱟ ᱦᱩᱫᱤᱥ ᱫᱚ ᱪᱤᱠᱟᱹ ᱠᱟᱛᱮ ᱟᱯᱮᱭᱟᱜ ᱦᱩᱭᱮᱱᱟ? ᱟᱵᱚᱣᱟᱜ ᱞᱟᱹᱜᱤᱫ ᱫᱚ ᱯᱩᱭᱥᱟᱹ ᱵᱟᱯᱮ ᱮᱢᱚᱜᱼᱟ, ᱟᱵᱚᱣᱟᱜ ᱫᱚ ᱯᱷᱨᱤ ᱛᱮ ᱯᱨᱳᱜᱨᱟᱢ ᱦᱩᱭᱩᱜᱼᱟ, ᱩᱱᱠᱩᱣᱟᱜ ᱫᱚ ᱯᱷᱨᱤ ᱛᱮᱫᱚ ᱵᱟᱝ ᱦᱩᱭᱩᱜᱼᱟ᱾ ᱵᱤᱪᱠᱚᱢ ᱫᱤᱠᱩ ᱢᱟ ᱟᱹᱰᱤ ᱡᱟᱹᱥᱛᱤ ᱪᱟᱸᱫᱟ ᱠᱚ ᱨᱟᱠᱟᱵᱮᱜᱼᱟ, ᱦᱟᱸᱰᱮ ᱱᱟᱰᱮ, ᱦᱟᱸᱰᱮ ᱱᱟᱰᱮ ᱠᱷᱚᱱ ᱟᱹᱰᱤ ᱡᱟᱹᱥᱛᱤ᱾ ᱢᱮᱱᱠᱷᱟᱱ ᱚᱸᱰᱮ ᱫᱚ ᱦᱚᱲ ᱠᱚᱦᱚᱸ, ᱟᱵᱚ ᱦᱚᱲ ᱠᱚ ᱠᱩᱥᱤ ᱢᱚᱱᱮ ᱛᱮᱠᱚ ᱮᱢᱚᱜᱼᱟ, ᱫᱷᱚᱨᱚᱢ ᱧᱩᱛᱩᱢ ᱛᱤᱧ ᱮᱢ ᱠᱮᱫᱟ᱾ ᱢᱮᱱᱠᱷᱟᱱ ᱟᱵᱚᱨᱮᱱ ᱫᱚ ᱢᱮᱱᱟᱠᱚ ᱯᱩᱭᱥᱟᱹ ᱠᱚ ᱡᱚᱢᱟ᱾ ᱤᱧ ᱢᱮᱱᱮᱫᱼᱟ, ᱡᱚᱠᱷᱚᱱ ᱟᱢ ᱫᱤᱠᱩ ᱨᱮ ᱟᱢ ᱫᱷᱚᱨᱚᱢ ᱧᱩᱛᱩᱢ ᱛᱮ ᱚᱸᱰᱮᱢ ᱮᱢ ᱮᱫᱟ, ᱛᱚ ᱦᱚᱲ ᱨᱮ ᱫᱷᱚᱨᱚᱢ ᱧᱩᱛᱩᱢ ᱛᱮ ᱟᱢ ᱵᱟᱢ ᱮᱢ ᱫᱟᱲᱮᱭᱟᱜᱼᱟ᱾ ᱵᱟᱦᱟ ᱧᱩᱛᱩᱢ ᱛᱮ, ᱵᱟᱦᱟ ᱵᱚᱸᱜᱟ ᱧᱩᱛᱩᱢ ᱛᱮ ᱟᱢ ᱮᱢ ᱢᱮᱥᱮ, ᱥᱚᱦᱨᱟᱭ ᱵᱚᱸᱜᱟ ᱧᱩᱛᱩᱢ ᱛᱮ ᱟᱢ ᱮᱢ ᱢᱮ, ᱡᱟᱱᱛᱷᱟᱲ ᱵᱚᱸᱜᱟ ᱧᱩᱛᱩᱢ ᱛᱮ ᱟᱢ ᱮᱢ ᱢᱮ᱾ ᱪᱮᱫ ᱟᱵᱚᱨᱮᱱ ᱵᱚᱸᱜᱟ ᱵᱩᱨᱩ ᱫᱚ ᱟᱢ ᱫᱚ ᱵᱟᱠᱚ ᱟᱥᱤᱥ ᱢᱟ? ᱠᱟᱹᱞᱤ ᱫᱩᱨᱜᱟᱹ ᱱᱩᱠᱩ ᱠᱚ ᱟᱥᱤᱥ ᱢᱟ? ᱛᱚ ᱱᱚᱜᱼᱚ ᱱᱚᱝᱠᱟᱱ ᱠᱟᱛᱷᱟ ᱠᱟᱱᱟ ᱡᱮ ᱟᱵᱚᱨᱮᱱ ᱦᱚᱲᱟᱜ ᱵᱮᱵᱚᱦᱟᱨ ᱱᱚᱜᱼᱚ ᱱᱚᱝᱠᱟ ᱢᱮᱱᱟᱜᱼᱟ, ᱚᱱᱟ ᱠᱷᱟᱹᱛᱤᱨ ᱛᱮ ᱟᱵᱚᱣᱟᱜ ᱫᱷᱚᱨᱚᱢ ᱪᱮᱛᱟᱱ ᱥᱮᱫ ᱵᱟᱭ ᱨᱟᱠᱟᱵᱚᱜ ᱠᱟᱱᱟ ᱟᱨ ᱟᱵᱚ ᱡᱟᱦᱟᱱᱟᱜ ᱜᱮ ᱵᱟᱵᱚᱱ ᱫᱟᱲᱮᱭᱟᱜ ᱠᱟᱱᱟ᱾ ᱛᱚ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱛᱤᱱᱟᱹᱜ ᱜᱮ ᱢᱮᱱᱟᱜ ᱯᱮ ᱛᱟᱵᱚᱱᱟ ᱚᱱᱠᱟ ᱯᱮ ᱦᱩᱫᱤᱥᱮᱫ ᱛᱟᱵᱚᱱᱟ, ᱫᱤᱠᱩᱣᱟᱜ ᱞᱟᱹᱜᱤᱫ ᱫᱚ ᱯᱚᱭᱥᱟ ᱯᱮ ᱮᱢᱚᱜ ᱠᱟᱱᱟ, ᱦᱚᱲᱟᱜ ᱞᱟᱹᱜᱤᱫ ᱫᱚ ᱵᱟᱯᱮ ᱮᱢᱚᱜ ᱠᱟᱱᱟ, ᱩᱱᱠᱩ ᱦᱚᱸ ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ ᱡᱮ ᱟᱵᱚᱣᱟᱜ ᱞᱟᱹᱜᱤᱫ ᱡᱩᱫᱤ ᱵᱚᱱ ᱮᱢᱚᱜᱼᱟ ᱛᱚ ᱟᱵᱚᱣᱟᱜ ᱢᱟᱲᱟᱝᱚᱜᱼᱟ, ᱞᱟᱦᱟᱜᱼᱟ, ᱟᱨ ᱩᱱᱠᱩᱣᱟᱜ ᱞᱟᱹᱜᱤᱫ ᱵᱚᱱ ᱡᱩᱫᱤ ᱵᱚᱱ ᱮᱢᱚᱜᱼᱟ ᱛᱚ ᱩᱱᱠᱩᱣᱟᱜ ᱞᱟᱦᱟᱜ ᱛᱟᱠᱚᱣᱟ᱾ ᱛᱚ ᱢᱟ ᱛᱮᱦᱮᱧᱟᱜ ᱵᱷᱤᱰᱤᱭᱳ ᱫᱚ ᱤᱱᱟᱹᱜ ᱜᱮ, ᱱᱤᱛᱟᱜ ᱵᱷᱤᱰᱤᱭᱳ ᱫᱚ ᱤᱱᱟᱹᱜ ᱜᱮ, ᱢᱟ ᱥᱟᱱᱟᱢ ᱠᱚ᱾